ᱡᱚᱦᱟᱨ ᱜᱮ᱾ ᱛᱮᱦᱮᱧ ᱵᱚᱱ ᱦᱮᱡ ᱮᱱᱟ ᱟᱨᱦᱚᱸ ᱢᱤᱫᱴᱟᱝ ᱵᱷᱤᱰᱤᱭᱳ ᱟᱹᱜᱩ ᱠᱟᱛᱮ᱾ ᱪᱚᱞᱚ, ᱱᱚᱣᱟ ᱵᱷᱤᱰᱤᱭᱳ ᱨᱮ ᱠᱟᱹᱴᱤᱡ ᱵᱚᱱ ᱵᱟᱲᱟᱭ ᱞᱮᱜᱮ᱾ ᱱᱚᱣᱟ ᱫᱷᱟᱹᱨᱛᱤ ᱨᱮᱭᱟᱜ ᱛᱟᱲᱟᱢ ᱰᱟᱦᱟᱨ, ᱱᱚᱣᱟ ᱫᱷᱟᱹᱨᱛᱤ ᱨᱮᱭᱟᱜ ᱛᱟᱲᱟᱢ ᱰᱟᱦᱟᱨ ᱚᱠᱟ ᱞᱮᱠᱟᱱᱟ ᱟᱨ ᱚᱠᱟ ᱞᱮᱠᱟᱛᱮ ᱱᱚᱣᱟ ᱠᱚ ᱪᱟᱞᱟᱜ ᱠᱟᱱᱟ᱾ ᱫᱟᱨᱮ, ᱱᱟᱹᱲᱤ, ᱚᱛ, ᱦᱟᱥᱟ, ᱫᱟᱜ, ᱜᱟᱰᱟ, ᱢᱩᱰᱩ, ᱱᱚᱣᱟ ᱫᱷᱟᱹᱨᱛᱤ ᱨᱮ ᱡᱟᱦᱟᱸ ᱜᱮ ᱢᱮᱱᱟᱜ, ᱱᱚᱣᱟ ᱠᱚ ᱚᱠᱟ ᱞᱮᱠᱟᱨᱮ ᱟᱹᱪᱩᱨᱮ ᱵᱤᱦᱩᱨᱮ ᱟᱹᱨᱩ ᱯᱷᱮᱨᱟᱜᱼᱟ, ᱚᱱᱟᱜᱮ ᱠᱟᱹᱴᱤᱡ ᱵᱚᱱ ᱨᱚᱯᱚᱲ ᱜᱚᱫ ᱞᱮᱱ ᱜᱮ᱾ ᱟᱥᱚᱜ ᱟᱹᱧ ᱥᱟᱱᱟᱢ ᱜᱮ ᱱᱟᱯᱟᱭ ᱢᱮᱱᱟᱜ ᱯᱮᱭᱟ, ᱥᱟᱱᱟᱢ ᱠᱚᱜᱮ ᱡᱤᱣᱤ ᱥᱟᱹᱜᱟᱹᱭ ᱨᱮᱭᱟᱜ ᱪᱚᱜ ᱪᱮᱨᱮᱡ ᱡᱚᱦᱟᱨ, ᱪᱚᱜ ᱪᱮᱨᱮᱡ ᱫᱩᱞᱟᱹᱲ᱾ ᱡᱟᱦᱟᱸᱭ ᱠᱚ ᱱᱚᱣᱟ ᱪᱮᱱᱮᱞ ᱥᱟᱶ ᱡᱚᱯᱲᱟᱣ ᱢᱮᱱᱟᱜ ᱯᱮ ᱛᱟᱵᱚᱱ, ᱟᱹᱰᱤ ᱟᱹᱰᱤ ᱥᱟᱨᱦᱟᱣ᱾ ᱛᱟᱦᱮᱱ ᱯᱮ᱾ ᱡᱤᱭᱚᱱ ᱨᱮ ᱟᱹᱰᱤᱜᱟᱱ ᱞᱟᱵᱷ ᱦᱩᱭᱩᱜᱼᱟ, ᱞᱚᱥ ᱵᱟᱹᱱᱩᱜᱼᱟ᱾ ᱜᱚᱴᱟ ᱥᱮᱫ ᱜᱮ ᱠᱚᱭᱚᱜ ᱯᱮ, ᱫᱷᱚᱱ ᱥᱚᱢᱯᱚᱛᱛᱤ ᱟᱛᱷᱟᱢ ᱢᱮᱱᱟᱜᱼᱟ, ᱢᱮᱱᱠᱷᱟᱱ ᱥᱩᱠ ᱵᱟᱹᱱᱩᱜᱼᱟ, ᱥᱟᱱᱛᱤ ᱵᱟᱹᱱᱩᱜᱼᱟ, ᱱᱤᱨᱟᱹᱭ ᱵᱟᱹᱱᱩᱜᱼᱟ᱾ ᱡᱟᱦᱟᱸ ᱫᱚ ᱟᱵᱚᱣᱟᱜ ᱞᱟᱹᱠᱛᱤ ᱠᱟᱱᱟ, ᱡᱟᱦᱟᱸ ᱫᱚ ᱟᱵᱚᱱ ᱠᱷᱚᱠᱚᱡ ᱠᱟᱱᱟ, ᱢᱮᱱᱠᱷᱟᱱ ᱮᱢᱟᱜ ᱞᱮᱠᱟᱱ ᱠᱚ ᱚᱠᱚᱭ ᱦᱚᱸ ᱵᱟᱹᱱᱩᱜ ᱠᱚᱣᱟ᱾ ᱱᱚᱜᱼᱚ ᱱᱚᱝᱠᱟᱱ ᱵᱮᱲᱟ ᱨᱮ ᱪᱚᱞᱚ ᱚᱱᱚᱞ ᱵᱚᱸᱜᱟ ᱵᱤᱫᱩ ᱪᱟᱸᱫᱟᱱ ᱛᱟᱹᱠᱤᱱᱟᱜ ᱜᱚᱲᱚ ᱫᱟᱲᱮᱛᱮ ᱟᱯᱮ ᱴᱷᱮᱱ ᱱᱚᱣᱟ ᱠᱚ ᱠᱟᱛᱷᱟ ᱥᱚᱫᱚᱨᱚᱜ ᱠᱟᱱᱟ᱾ ᱱᱤᱡᱮ ᱜᱮ ᱟᱹᱰᱤ ᱵᱷᱟᱜᱽᱜᱚᱣᱟᱱᱤᱡ, ᱱᱤᱡᱮ ᱜᱮ ᱟᱹᱰᱤ ᱵᱷᱟᱜᱽᱜᱚᱣᱟᱱᱤᱡ ᱤᱧ ᱢᱚᱱᱮᱜ ᱠᱟᱱᱟ᱾ ᱟᱨ ᱚᱱᱟ ᱠᱚ ᱠᱟᱛᱷᱟ ᱜᱮ ᱛᱮᱦᱮᱧ ᱟᱯᱮ ᱴᱷᱮᱱᱤᱧ ᱞᱟᱹᱭ ᱥᱚᱫᱚᱨᱮᱜᱼᱟ᱾ ᱵᱮᱥ ᱴᱷᱤᱠ ᱟᱸᱡᱚᱢ ᱛᱟᱵᱚᱱ ᱯᱮ᱾ ᱫᱷᱟᱹᱨᱛᱤ ᱨᱮᱱᱟᱜ ᱛᱟᱲᱟᱢ ᱰᱟᱦᱟᱨ ᱨᱮ, ᱫᱷᱟᱹᱨᱛᱤ ᱨᱮᱱᱟᱜ ᱛᱟᱲᱟᱢ ᱰᱟᱦᱟᱨ ᱨᱮ ᱧᱮᱞᱚᱜᱚᱜ ᱠᱟᱱᱟ ᱯᱩᱭᱞᱩ ᱫᱚ ᱥᱮᱠᱮᱱᱰ ᱥᱮ ᱴᱤᱲᱤᱡ᱾ 1 ᱥᱮᱠᱮᱱᱰ ᱨᱮᱭᱟᱜ ᱠᱷᱮᱞ ᱠᱟᱱᱟ᱾ ᱡᱤᱣᱤ ᱪᱟᱞᱟᱜ ᱛᱤᱱ ᱥᱮᱠᱮᱱᱰ ᱨᱮᱭᱟᱜ ᱠᱷᱮᱞ? 1 ᱥᱮᱠᱮᱱᱰ ᱨᱮᱭᱟᱜ ᱠᱷᱮᱞ᱾ 1 ᱥᱮᱠᱮᱱᱰ ᱨᱮᱭᱟᱜ ᱠᱷᱮᱞ᱾ ᱟᱨ ᱵᱩᱥᱟᱹᱜ ᱥᱤᱢᱟᱜ ᱠᱷᱮᱞ᱾ ᱟᱵᱚ ᱫᱚ ᱢᱤᱫ ᱦᱟᱲᱟᱢ ᱦᱚᱯᱚᱱ, ᱚᱱᱟᱛᱮ ᱟᱵᱚ ᱢᱤᱫ ᱦᱟᱲᱟᱢ ᱦᱚᱯᱚᱱ᱾ ᱛᱟᱦᱞᱮ ᱥᱮᱠᱮᱱᱰ ᱥᱚᱢᱯᱚᱨᱠᱮ ᱣᱟᱠᱤᱵᱟᱞ ᱜᱮᱭᱟᱵᱚᱱ᱾ 60 ᱥᱮᱠᱮᱱᱰ ᱨᱮ 1 ᱢᱤᱱᱤᱴ, 60 ᱢᱤᱱᱤᱴ ᱨᱮ 1 ᱜᱷᱚᱱᱴᱟ᱾ ᱱᱚᱣᱟ ᱢᱟᱲᱟᱝ ᱠᱚᱨᱮᱱᱟᱜ ᱵᱷᱤᱰᱤᱭᱳ ᱠᱚᱨᱮ ᱦᱚᱸ ᱞᱟᱹᱭ ᱟᱠᱟᱱᱟ᱾ ᱛᱚ ᱮᱱᱦᱚᱸ ᱪᱚᱞᱚ ᱟᱨ ᱢᱤᱫ ᱫᱷᱟᱣ ᱵᱚᱱ ᱫᱚᱦᱲᱟ ᱠᱟᱜ ᱞᱮᱜᱮ᱾ ᱚᱱᱟ ᱛᱟᱭᱚᱢ ᱜᱷᱚᱱᱴᱟ, ᱥᱮᱠᱮᱱᱰ, ᱢᱤᱱᱤᱴ, ᱜᱷᱚᱱᱴᱟ, ᱫᱤᱱ, ᱢᱟᱱᱮ ᱥᱤᱧ, ᱧᱤᱫᱟᱹ, ᱢᱟᱦᱟ᱾ ᱮᱭᱟᱭ ᱢᱟᱦᱟ ᱨᱮ ᱥᱚᱯᱛᱟᱦᱚ, 15 ᱢᱟᱦᱟ ᱨᱮ ᱠᱩᱱᱟᱹᱢᱤ, 15 ᱢᱟᱦᱟ ᱨᱮ ᱟᱢᱵᱟᱵᱟᱹᱥᱭᱟᱹ᱾ ᱚᱱᱠᱟ ᱞᱮᱠᱟᱛᱮ 30 ᱫᱤᱱ ᱨᱮ ᱢᱤᱫ ᱪᱟᱸᱫᱚ᱾ ᱟᱨ 12 ᱪᱟᱸᱫᱚ ᱨᱮ ᱢᱤᱫ ᱥᱮᱨᱢᱟ᱾ ᱥᱮᱨᱢᱟ ᱛᱟᱭᱚᱢ ᱥᱮᱨᱢᱟ, 1250 ᱥᱮᱨᱢᱟ᱾ 1250, 1250 ᱥᱮᱨᱢᱟ ᱨᱮ ᱢᱤᱫ ᱡᱩᱜᱽ᱾ ᱚᱱᱟ ᱞᱮᱠᱟᱛᱮ ᱯᱚᱱᱭᱟ ᱡᱩᱜᱽ ᱨᱮ ᱢᱤᱫ ᱠᱚᱞᱯᱚ᱾ 1250 ᱥᱮᱨᱢᱟ ᱨᱮ ᱢᱤᱫ ᱡᱩᱜᱽ᱾ ᱚᱱᱠᱟᱜᱮ ᱥᱚᱛᱛᱚ, ᱛᱨᱮᱛᱟ, ᱫᱟᱯᱚᱨ, ᱠᱚᱞᱤ, ᱯᱚᱱᱭᱟ ᱡᱩᱜᱽ ᱨᱮ ᱢᱤᱫ ᱠᱚᱞᱯᱚ᱾ ᱛᱟᱦᱞᱮ ᱮᱭᱟᱭ ᱢᱟᱦᱟ ᱨᱮ ᱢᱤᱫ ᱦᱟᱯᱛᱟ, 30 ᱢᱟᱦᱟ ᱨᱮ ᱢᱤᱫ ᱪᱟᱸᱫᱚ, ᱟᱨ 12 ᱪᱟᱸᱫᱚ ᱨᱮ ᱢᱤᱫ ᱥᱮᱨᱢᱟ᱾ 50 ᱥᱮᱨᱢᱟ ᱨᱮ ᱢᱤᱫ ᱡᱩᱜᱽ᱾ ᱚᱱᱟ ᱞᱮᱠᱟᱛᱮ ᱯᱚᱱᱭᱟ ᱡᱩᱜᱽ ᱨᱮ ᱢᱤᱫ ᱠᱚᱞᱯᱚ᱾ ᱵᱩᱡᱷᱟᱹᱣ ᱮᱱᱟ ᱛᱟᱦᱞᱮ? ᱠᱚᱞᱯᱚ ᱫᱚ ᱢᱤᱫ ᱠᱚᱞᱯᱚ ᱥᱚᱢᱟᱱ ᱯᱚᱱᱭᱟ ᱡᱩᱜᱽ᱾ ᱥᱚᱛᱚ ᱟᱨ ᱛᱮᱛᱟ᱾ ᱥᱚᱛᱚ ᱟᱨ ᱛᱮᱛᱟ ᱡᱩᱜᱽ ᱫᱚ ᱥᱤᱧ ᱠᱚ ᱢᱮᱛᱟᱜᱼᱟ, ᱟᱨ ᱫᱟᱯᱚᱨ ᱠᱚᱞᱤ ᱡᱩᱜᱽ ᱫᱚ ᱧᱤᱫᱟᱹ ᱠᱚ ᱢᱮᱛᱟᱜᱼᱟ᱾ ᱥᱚᱛᱚ ᱟᱨ ᱠᱚᱞᱤ ᱨᱮᱭᱟᱜ ᱛᱟᱞᱟ ᱨᱮᱜᱮ ᱢᱮᱱᱟᱜᱼᱟ ᱥᱟᱹᱜᱩᱱ ᱡᱩᱜᱽ, ᱡᱟᱦᱟᱸ ᱫᱚ ᱡᱤᱣᱤ ᱠᱚ ᱡᱟᱱᱟᱢ ᱞᱮᱱᱟ᱾ ᱮᱭᱟᱭ ᱢᱟᱦᱟ ᱨᱮᱭᱟᱜ ᱠᱟᱛᱷᱟ ᱟᱸᱡᱚᱢ ᱟᱠᱟᱫ ᱵᱚᱱ᱾ ᱚᱱᱠᱟ ᱞᱮᱠᱟᱛᱮ ᱡᱟᱦᱟᱸ ᱵᱤᱫᱩ ᱪᱟᱸᱫᱟᱱ ᱛᱟᱹᱠᱤᱱᱟᱜ ᱢᱮᱱ, ᱜᱩᱨᱩ ᱜᱚᱢᱠᱮᱭᱟᱜ ᱚᱞ ᱦᱤᱛᱟᱹᱞ ᱯᱚᱛᱚᱵ ᱨᱮ ᱟᱹᱰᱤ ᱯᱷᱟᱨᱪᱟ ᱥᱟᱺᱦᱤᱡ ᱚᱞ ᱟᱠᱟᱱᱟ᱾ ᱵᱩᱜᱤ ᱢᱮᱱᱛᱮ ᱪᱚᱝ, ᱵᱟᱝ ᱫᱚ ᱵᱟᱹᱲᱤᱡ ᱢᱮᱱᱛᱮ ᱪᱚᱝ, ᱥᱮᱨᱮᱧ ᱛᱟᱢᱮᱢ ᱨᱟᱹᱯᱩᱫ, ᱟᱨᱦᱚᱸ ᱨᱟᱹᱯᱩᱫ ᱮᱢ ᱥᱮᱨᱮᱧ᱾ ᱱᱚᱣᱟ ᱨᱮᱭᱟᱜ ᱚᱠᱛᱚ ᱫᱚ ᱠᱚᱞᱯᱚ ᱛᱟᱭᱚᱢ᱾ ᱵᱩᱡᱷᱟᱹᱣ ᱮᱱᱟ? ᱵᱩᱜᱤ ᱢᱮᱱᱛᱮ ᱪᱚᱝ, ᱵᱟᱝ ᱫᱚ ᱵᱟᱹᱲᱤᱡ ᱢᱮᱱᱛᱮ ᱪᱚᱝ, ᱥᱮᱨᱮᱧ ᱛᱟᱢᱮᱢ ᱨᱟᱹᱯᱩᱫ, ᱟᱨᱦᱚᱸ ᱨᱟᱹᱯᱩᱫ ᱮᱢ ᱥᱮᱨᱮᱧ᱾ ᱠᱚᱞᱯᱚ ᱨᱮᱱᱟᱜ ᱠᱟᱛᱷᱟ᱾ ᱢᱤᱫ ᱠᱚᱞᱯᱚ ᱯᱩᱨᱟᱹᱣ ᱞᱮᱱᱠᱷᱟᱱ ᱵᱮᱱᱟᱣᱟᱜ ᱨᱟᱹᱯᱩᱫᱚᱜᱼᱟ ᱟᱨ ᱨᱟᱹᱯᱩᱫᱟᱜ ᱠᱚ ᱵᱮᱱᱟᱣ ᱟᱹᱨᱩᱜᱼᱟ ᱟᱹᱰᱤ ᱨᱟᱹᱥᱠᱟᱹ ᱥᱟᱞᱟᱜ᱾ ᱡᱮᱞᱮᱠᱟ ᱟᱵᱚ ᱱᱟᱣᱟᱱᱟᱜ ᱡᱟᱦᱟᱱᱟᱜ ᱵᱚᱱ ᱦᱟᱛᱟᱣ ᱠᱷᱟᱱ ᱢᱟᱨᱮᱱᱟᱜ ᱟᱹᱰᱤ ᱨᱟᱹᱥᱠᱟᱹ ᱛᱮᱵᱚᱱ ᱵᱟᱹᱜᱤᱭᱟᱜᱼᱟ᱾ ᱱᱚᱰᱮ ᱦᱚᱲᱢᱚ ᱜᱚᱡ ᱞᱮᱱᱠᱷᱟᱱ ᱠᱤᱪᱷᱩ ᱫᱚ ᱵᱟᱵᱚᱱ ᱵᱟᱲᱟᱭ ᱛᱮ ᱟᱹᱰᱤ ᱡᱳᱨ ᱵᱚᱱ ᱨᱟᱜᱟ, ᱢᱮᱱᱠᱷᱟᱱ ᱥᱟᱹᱨᱤᱭᱟᱜ ᱚᱱᱟ ᱢᱟ ᱵᱟᱝ ᱨᱩᱣᱟᱹᱲᱟ᱾ ᱮᱱᱦᱚᱸ ᱪᱚᱞᱚ, ᱛᱟᱦᱞᱮ ᱠᱚᱞᱯᱚ ᱥᱚᱢᱯᱚᱨᱠᱮ ᱛᱮᱦᱮᱧ ᱵᱚᱱ, ᱠᱚᱞᱯᱚ ᱢᱮᱱᱮᱫ ᱵᱚᱱ ᱵᱩᱡᱷᱟᱹᱣ ᱧᱟᱢ ᱠᱮᱜᱼᱟ᱾ ᱟᱨ ᱠᱚᱞᱯᱚ ᱨᱮᱱᱟᱜ ᱛᱟᱞᱟᱛᱮ ᱥᱚᱛᱚ ᱛᱨᱮᱛᱟ ᱫᱟᱯᱚᱨ ᱵᱟᱠᱷᱨᱟ ᱜᱮ ᱩᱱ ᱨᱮᱜᱮ ᱢᱮᱱ ᱞᱮᱱᱟ᱾ ᱱᱚᱣᱟ ᱦᱚᱸ ᱱᱚᱣᱟ ᱦᱚᱸ ᱦᱤᱛᱟᱹᱞ ᱯᱚᱛᱚᱵ ᱨᱮ ᱚᱞ ᱢᱮᱱᱟᱜᱼᱟ, ᱥᱟᱱᱟᱢᱟᱜ ᱜᱮ ᱦᱤᱛᱟᱹᱞ ᱯᱚᱛᱚᱵ ᱨᱮ ᱢᱮᱱᱟᱜᱼᱟ᱾ ᱵᱤᱫᱩ ᱪᱟᱸᱫᱟᱱ ᱛᱟᱹᱠᱤᱱ ᱡᱷᱚᱛᱚᱣᱟᱜ ᱜᱮ ᱜᱩᱨᱩ ᱜᱚᱢᱠᱮ ᱴᱷᱮᱱ ᱩᱫᱩᱜ ᱥᱚᱫᱚᱨ ᱠᱟᱛᱮ ᱡᱷᱚᱛᱚ ᱜᱮ ᱠᱤᱱ ᱯᱷᱚᱴᱮᱞ ᱦᱚᱴᱚ ᱟᱠᱟᱫᱼᱟ᱾ ᱢᱮᱱᱟᱜ ᱜᱮᱭᱟ ᱟᱵᱚ ᱛᱟᱞᱟᱨᱮ᱾ ᱢᱮᱱᱠᱷᱟᱱ ᱟᱵᱚ ᱢᱟ ᱠᱟᱬᱟ ᱢᱟᱹᱱᱢᱤ, ᱢᱮᱫ ᱱᱟᱹᱭ ᱢᱟᱨᱥᱟᱞ ᱛᱟᱵᱚᱱ᱾ ᱮᱵᱷᱮᱱᱚᱜ ᱯᱮ ᱮᱦᱚ ᱠᱷᱮᱨᱣᱟᱞ, ᱵᱟᱵᱚᱱ ᱮᱵᱷᱮᱱ ᱫᱟᱲᱮᱭᱟᱜ ᱠᱟᱱᱟ᱾ ᱢᱚᱱᱮ ᱟᱞᱚ ᱮᱴᱟᱜᱚᱜ ᱢᱟ, ᱢᱚᱱᱮ ᱢᱮᱫ ᱛᱤᱧ ᱵᱩᱥᱟᱹᱲᱚᱜ ᱢᱟ, ᱵᱟᱝ ᱵᱩᱥᱟᱹᱲᱚᱜ ᱠᱟᱱᱟ᱾ ᱚᱱᱟᱛᱮ ᱥᱚᱛᱛᱚ ᱛᱨᱮᱛᱟ ᱵᱟᱠᱷᱨᱟ ᱜᱮ ᱱᱚᱣᱟ ᱢᱮᱱ ᱟᱠᱟᱱᱟ, ᱥᱟᱱᱟᱢᱟᱜ ᱜᱮ ᱪᱷᱟᱱ ᱞᱮᱱ ᱩᱱ ᱫᱚ, ᱥᱟᱱᱟᱢᱟᱜ ᱜᱮ ᱪᱷᱟᱱ ᱞᱮᱱ ᱩᱱ ᱫᱚ, ᱪᱷᱟᱱᱟᱝ ᱜᱮ ᱦᱩᱭ ᱞᱮᱱ, ᱥᱮᱨᱢᱟ ᱥᱟᱱᱟᱢ ᱥᱩᱱ ᱞᱮᱱ, ᱟᱫᱚ ᱧᱩᱛ ᱜᱮ ᱛᱚᱦᱮᱫ ᱞᱮᱱ᱾ ᱚᱠᱟ ᱚᱠᱛᱚ ᱨᱮ ᱚᱠᱟ ᱞᱟᱹᱠᱛᱤᱜᱼᱟ, ᱚᱱᱟ ᱫᱚ ᱟᱡ ᱟᱡ ᱛᱮᱜᱮ ᱦᱤᱡᱩᱜᱼᱟ᱾ ᱟᱵᱚ ᱢᱟ ᱱᱚᱣᱟ ᱢᱚᱧᱪᱚᱯᱩᱨᱤ ᱨᱮ ᱱᱟᱣᱟ ᱯᱮᱲᱟ ᱠᱟᱱᱟ ᱵᱚᱱ᱾ ᱫᱚ ᱱᱟᱣᱟ ᱯᱮᱲᱟ ᱞᱮᱠᱟᱜᱮ ᱡᱩᱫᱤ ᱦᱟᱯᱛᱟ ᱛᱟᱭᱚᱢ ᱦᱟᱯᱛᱟ, ᱪᱟᱸᱫᱚ ᱛᱟᱭᱚᱢ ᱪᱟᱸᱫᱚ, ᱥᱮᱨᱢᱟ ᱛᱟᱭᱚᱢ ᱥᱮᱨᱢᱟ, ᱡᱩᱜᱽ ᱛᱟᱭᱚᱢ ᱡᱩᱜᱽ, ᱠᱚᱞᱯᱚ ᱛᱟᱭᱚᱢ ᱠᱚᱞᱯᱚ ᱡᱩᱫᱤ ᱵᱚᱱ ᱛᱟᱦᱮᱸ ᱫᱟᱲᱮᱭᱟᱜᱼᱟ, ᱛᱟᱦᱚᱞᱮ ᱠᱷᱟᱱ ᱱᱟᱣᱟ ᱯᱮᱲᱟ ᱞᱮᱠᱟ ᱛᱮᱵᱚᱱ ᱢᱟᱱᱟᱣᱟ᱾ ᱟᱞᱮ ᱫᱚ ᱥᱤᱢ ᱠᱚ ᱦᱚᱯᱚᱱ ᱜᱮᱱᱮᱡ ᱜᱮᱱᱮᱡ᱾ ᱢᱮᱱᱟᱜᱼᱟ, ᱟᱵᱚᱣᱟᱜ ᱥᱟᱱᱟᱢᱟᱜ ᱜᱮ ᱢᱮᱱᱟᱜᱼᱟ, ᱢᱮᱱᱠᱷᱟᱱ ᱛᱚᱞᱟᱥ ᱨᱮ ᱵᱟᱹᱱᱩᱜ ᱵᱚᱱᱟ᱾ ᱢᱟ ᱮᱱᱠᱷᱟᱱ ᱛᱮᱦᱮᱧ ᱟᱹᱰᱤ ᱜᱟᱱ ᱠᱟᱛᱷᱟ ᱠᱚᱵᱚᱱ ᱜᱟᱞᱚᱪ ᱠᱮᱜᱼᱟ, ᱟᱨᱦᱚᱸ ᱵᱚᱱ ᱜᱟᱞᱚᱪᱟ᱾ ᱱᱚᱣᱟ ᱠᱚ ᱠᱟᱛᱷᱟ ᱴᱷᱤᱠ ᱥᱟᱺᱦᱤᱡ ᱵᱩᱡᱷᱟᱹᱣ ᱞᱮᱱᱟ ᱥᱮ ᱵᱟᱝᱟ, ᱱᱚᱣᱟ ᱠᱟᱹᱴᱤᱡ ᱞᱟᱹᱭ ᱨᱩᱣᱟᱹᱲ ᱛᱟᱵᱚᱱ ᱯᱮ᱾ ᱥᱟᱶᱛᱮ ᱱᱚᱜᱼᱚ ᱱᱚᱣᱟ ᱵᱷᱤᱰᱤᱭᱳ ᱠᱚ ᱰᱷᱮᱨ ᱛᱮᱫ ᱜᱮ ᱥᱮᱭᱟᱨ ᱛᱟᱵᱚᱱ ᱯᱮ᱾ ᱨᱚᱲ ᱠᱚ ᱯᱟᱞᱮᱱ ᱮᱛᱚᱢᱚᱜ ᱠᱟᱱᱟ, ᱠᱚᱧᱮᱜ ᱠᱟᱱᱟ, ᱵᱟ ᱱᱟᱥᱮ ᱠᱟᱹᱲᱵᱩᱝᱚᱜ ᱠᱟᱱᱟ, ᱮᱱᱦᱚᱸ ᱧᱮᱞ ᱥᱚᱡᱷᱮ ᱯᱮ᱾ ᱢᱟᱲᱟᱝ ᱛᱮᱦᱚᱧ ᱢᱮᱱ ᱟᱠᱟᱫᱼᱟ, ᱱᱤᱛ ᱦᱚᱧ ᱢᱮᱱᱮᱫᱼᱟ, ᱤᱧᱟᱹᱜ ᱠᱟᱛᱷᱟ ᱢᱟ ᱵᱟᱝ ᱠᱟᱱᱟ, ᱥᱤᱨᱡᱚᱱᱤᱭᱟᱹᱣᱟᱜ ᱜᱮ ᱠᱟᱛᱷᱟ ᱠᱟᱱᱟ᱾ ᱟᱹᱵᱤᱱᱟᱜ ᱫᱟᱭᱟ ᱢᱟᱭᱟ ᱛᱮᱜᱮ ᱥᱮᱭᱟᱱ ᱠᱚᱠᱚ ᱫᱷᱮᱭᱟᱱᱚᱜ ᱠᱟᱱ᱾ ᱢᱟᱲᱟᱝ ᱨᱮᱭᱟᱜ ᱵᱷᱤᱰᱤᱭᱳ ᱨᱮ ᱫᱷᱮᱭᱟᱱ ᱤᱫᱤ ᱠᱟᱛᱮ ᱨᱚᱯᱚᱲ ᱟᱠᱟᱱᱟ ᱵᱚᱱ᱾ ᱴᱷᱤᱠ ᱜᱮᱭᱟ, ᱢᱟ ᱮᱱᱠᱷᱟᱱ ᱱᱚᱣᱟ ᱵᱷᱤᱰᱤᱭᱳ ᱧᱮᱞ ᱢᱩᱪᱟᱹᱫ ᱞᱟᱹᱜᱤᱫ ᱟᱹᱰᱤ ᱟᱹᱰᱤ ᱥᱟᱨᱦᱟᱣ᱾ ᱥᱮᱭᱟᱨ ᱛᱟᱵᱚᱱ ᱯᱮ ᱟᱨ ᱞᱟᱭᱤᱠ ᱛᱟᱵᱚᱱ ᱯᱮ᱾ ᱚᱠᱟᱨᱮ ᱵᱩᱡᱷᱟᱹᱜ ᱠᱟᱱᱟ, ᱵᱟᱝ ᱵᱩᱡᱷᱟᱹᱜ ᱠᱟᱱᱟ, ᱠᱚᱢᱮᱱᱴ ᱛᱟᱞᱟᱛᱮ ᱵᱟᱲᱟᱭ ᱦᱚᱪᱚ ᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱤᱣᱤ ᱥᱟᱹᱜᱟᱹᱭ ᱨᱮᱭᱟᱜ ᱥᱟᱹᱨᱤ ᱫᱩᱞᱟᱹᱲ, ᱡᱤᱣᱤ ᱥᱟᱹᱜᱟᱹᱭ ᱨᱮᱭᱟᱜ ᱥᱚᱱᱚᱛ ᱡᱚᱦᱟᱨ, ᱡᱤᱣᱤ ᱥᱟᱹᱜᱟᱹᱭ ᱨᱮᱭᱟᱜ ᱟᱭᱢᱟ ᱟᱭᱢᱟ ᱛᱷᱩᱢ᱾ ᱟᱨᱦᱚᱸ ᱵᱚᱱ ᱧᱟᱯᱟᱢᱟ ᱫᱚᱥᱟᱨ ᱵᱷᱤᱰᱤᱭᱳ ᱨᱮ᱾ ᱢᱟ ᱮᱱᱠᱷᱟᱱ ᱥᱟᱱᱟᱢ ᱠᱚᱜᱮ ᱟᱹᱰᱤ ᱱᱟᱯᱟᱭ ᱛᱮ ᱛᱟᱦᱮᱱ ᱛᱟᱵᱚᱱ ᱯᱮ, ᱟᱹᱰᱤ ᱵᱷᱟᱹᱞᱟᱹᱭ ᱛᱮ ᱛᱟᱦᱮᱱ ᱛᱟᱵᱚᱱ ᱯᱮ᱾ ᱢᱟ ᱮᱱᱠᱷᱟᱱ ᱥᱟᱱᱟᱢ ᱠᱚᱜᱮ ᱡᱚᱦᱟᱨ᱾